ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱵᱞᱚᱠ ᱩᱯᱚᱥᱚᱵᱷᱟᱯᱚᱛᱤ ᱵᱚᱲᱚᱨᱟᱢ ᱴᱩᱰᱩ ᱥᱩᱫᱟᱹᱭ ᱫᱤᱱ ᱞᱟᱹᱜᱤᱫ ᱟᱵᱚᱭ ᱵᱟᱹᱜᱤᱭᱟᱫ ᱵᱚᱱᱟ᱾ ᱢᱚᱭᱩᱨᱵᱷᱚᱸᱡᱽ ᱡᱮᱞᱟ ᱠᱚᱨᱚᱧᱡᱤᱭᱟᱹ ᱵᱞᱚᱠ ᱨᱮᱭᱟᱜ ᱵᱚᱰᱚᱝᱜᱟ ᱯᱚᱧᱪᱟᱭᱮᱛ ᱚᱱᱚᱱᱛᱚ ᱥᱟᱦᱤ ᱟᱹᱛᱩ ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱵᱞᱚᱠ ᱩᱯᱚᱥᱚᱵᱷᱟᱯᱚᱛᱤ ᱥᱨᱤ ᱵᱚᱲᱚᱨᱟᱢ ᱴᱩᱰᱩ ᱥᱮᱱᱮᱱ ᱥᱮᱯᱴᱮᱢᱵᱚᱨ 8 ᱛᱟᱹᱨᱤᱠᱷ ᱨᱮ ᱟᱵᱚ ᱠᱚ ᱥᱩᱫᱟᱹᱭ ᱫᱤᱱ ᱞᱟᱹᱜᱤᱫ ᱮ ᱵᱟᱹᱜᱤ ᱥᱟᱹᱨᱤᱭᱟᱫ ᱵᱚᱱᱟ᱾ ᱡᱟᱦᱟᱸ ᱵᱟᱰᱟᱭᱚᱜ ᱠᱟᱱᱟ, ᱟᱡᱟᱜ ᱦᱚᱲᱢᱚ ᱨᱮ ᱨᱚᱠᱛᱚ ᱪᱟᱯᱚ ᱟᱨ ᱞᱟᱡ ᱨᱮ ᱵᱮᱢᱟᱨ ᱨᱮ ᱛᱟᱦᱮᱸ ᱠᱟᱱᱟ ᱟᱨ ᱚᱱᱟ ᱵᱮᱢᱟᱨ ᱨᱮᱭᱟᱜ ᱰᱟᱠᱛᱚᱨᱤ ᱪᱤᱠᱤᱛᱥᱟ ᱦᱚᱸ ᱦᱩᱭᱩᱜ ᱠᱟᱱ ᱛᱟᱦᱮᱸᱱ᱾ ᱢᱮᱱᱠᱷᱟᱱ ᱟᱪᱠᱟ ᱜᱮ ᱟᱡᱟᱜ ᱨᱩᱣᱟᱹ ᱦᱟᱹᱥᱩ ᱡᱟᱹᱥᱛᱤᱭᱮᱱᱟ᱾ ᱚᱱᱟᱛᱮ ᱥᱩᱨ ᱢᱮᱰᱤᱠᱮᱞ, ᱠᱚᱨᱚᱧᱡᱤᱭᱟᱹ ᱢᱮᱰᱤᱠᱮᱞ ᱠᱚ ᱤᱫᱤ ᱠᱮᱫᱮᱭᱟ᱾ ᱢᱮᱱᱠᱷᱟᱱ ᱚᱸᱰᱮ ᱥᱮᱴᱮᱨ ᱠᱟᱛᱮ ᱰᱟᱠᱛᱚᱨ ᱵᱚᱲᱚᱨᱟᱢ ᱴᱩᱰᱩᱣᱟᱜ ᱜᱩᱡᱩᱜ ᱥᱟᱸᱫᱮᱥᱮ ᱥᱟᱢᱟᱝ ᱟᱫ ᱠᱚᱣᱟ᱾ ᱵᱚᱲᱚᱨᱟᱢ ᱴᱩᱰᱩ 84 ᱥᱮᱨᱢᱟ ᱩᱢᱮᱨ ᱨᱮᱜᱮ ᱟᱵᱚ ᱠᱚᱭ ᱵᱟᱹᱜᱤ ᱦᱚᱴᱚᱣᱟᱫ ᱵᱚᱱᱟ᱾ ᱱᱚᱣᱟ ᱥᱟᱸᱫᱮᱥ ᱵᱟᱰᱟᱭ ᱛᱟᱭᱚᱢ ᱠᱷᱟᱱ ᱜᱮ ᱟᱹᱛᱩ ᱦᱚᱲᱟᱜ ᱢᱮᱫ ᱨᱮᱭᱟᱜ ᱢᱮᱫ ᱫᱟᱜ ᱵᱟᱝ ᱥᱟᱢᱵᱲᱟᱣ ᱞᱮᱱᱟ᱾ ᱟᱹᱛᱩ ᱦᱚᱲ ᱡᱚᱛᱚ ᱫᱩᱠ ᱨᱮᱜᱮ ᱠᱚ ᱛᱟᱦᱮᱸᱭᱮᱱᱟ᱾ ᱟᱥᱟ ᱠᱚᱨᱚᱧᱡᱤᱭᱟᱹ ᱠᱚᱢᱤᱴᱤ ᱥᱚᱵᱷᱟᱯᱚᱛᱤ ᱯᱤᱛᱷᱚ ᱢᱟᱹᱡᱷᱤ ᱥᱟᱶ ᱵᱞᱚᱠ ᱥᱮᱸᱜᱮᱞ ᱥᱚᱵᱷᱟᱯᱚᱛᱤ ᱥᱨᱤ ᱥᱟᱹᱝᱠᱷᱟᱹᱭ ᱦᱮᱢᱵᱨᱚᱢ, ᱥᱚᱢᱯᱟᱫᱚᱠ ᱢᱚᱱᱟ ᱴᱩᱰᱩ, ᱥᱟᱣᱱᱟ ᱠᱤᱥᱠᱩ, ᱥᱩᱱᱤᱞᱟᱞ ᱴᱩᱰᱩ, ᱥᱩᱨᱮᱱᱫᱨᱚ ᱥᱚᱨᱮᱱ ᱥᱟᱞᱟᱜ ᱛᱮ ᱟᱥᱟ ᱨᱤᱱ ᱥᱟᱱᱟᱢ ᱠᱟᱨᱡᱚᱠᱚᱨᱛᱟ ᱟᱨ ᱥᱟᱱᱟᱢ ᱦᱚᱲ ᱠᱚ ᱟᱠᱚᱣᱟᱜ ᱜᱷᱟᱨᱚᱸᱡᱽ ᱨᱮ ᱥᱮᱴᱮᱨ ᱠᱟᱛᱮ ᱟᱡ ᱥᱟᱶ ᱢᱩᱪᱟᱹᱫ ᱧᱮᱯᱮᱞ ᱛᱟᱭᱚᱢ ᱟᱠᱚ ᱚᱲᱟᱜ ᱨᱮ ᱟᱠᱚᱨᱤᱱ ᱯᱚᱨᱤᱵᱟᱨ ᱪᱮᱫ ᱞᱮᱠᱟᱨᱮ ᱱᱟᱯᱟᱭ ᱟᱨ ᱥᱩᱞᱩᱠ ᱠᱚ ᱛᱟᱦᱮᱱᱟ, ᱚᱱᱟ ᱨᱮᱭᱟᱜ ᱢᱤᱫ ᱵᱟᱨ ᱯᱚᱫ ᱜᱟᱞᱢᱟᱨᱟᱣ ᱠᱟᱛᱮ ᱟᱠᱚ ᱥᱟᱦᱟᱥ ᱠᱚ ᱮᱢᱟᱫ ᱠᱚᱣᱟ᱾ ᱵᱚᱲᱚᱨᱟᱢ ᱴᱩᱰᱩ ᱟᱥᱟ ᱨᱤᱱᱤᱡ ᱢᱤᱫᱴᱟᱝ ᱟᱹᱰᱤ ᱥᱟᱦᱟᱥ ᱟᱨ ᱟᱹᱰᱤ ᱱᱟᱯᱟᱭ ᱦᱚᱲᱮ ᱛᱟᱦᱮᱸ ᱠᱟᱱᱟ᱾ ᱦᱚᱲ ᱠᱚ ᱟᱹᱰᱤ ᱜᱮ ᱜᱚᱲᱚ ᱟᱠᱚ ᱛᱟᱦᱮᱱ ᱟᱨ ᱟᱹᱰᱤ ᱜᱮ ᱥᱟᱦᱟᱡᱽᱡᱚ ᱠᱚ ᱛᱟᱦᱮᱱ᱾ ᱟᱨ ᱟᱠᱚ ᱯᱚᱨᱤᱵᱟᱨ ᱨᱤᱱᱤᱡ ᱟᱡ ᱜᱮ ᱢᱤᱫ ᱦᱚᱲ ᱨᱳᱡᱽᱜᱟᱨᱤᱭᱟᱹᱭ ᱛᱟᱦᱮᱸ ᱞᱮᱱᱟ᱾ ᱟᱡ ᱵᱟᱹᱦᱩ ᱟᱨ 3 ᱥᱮᱨᱢᱟ ᱨᱤᱱᱤᱡ ᱠᱩᱲᱤ ᱜᱤᱫᱽᱨᱟᱹ ᱦᱟᱜ ᱱᱟᱯᱟᱭ ᱨᱮ ᱛᱟᱦᱮᱱ ᱞᱟᱹᱜᱤᱫ ᱟᱥᱟ ᱨᱤᱱ ᱥᱟᱱᱟᱢ ᱠᱟᱨᱡᱚᱠᱚᱨᱛᱟ ᱠᱚ ᱜᱚᱲᱚ ᱥᱚᱦᱚᱫ ᱞᱟᱹᱜᱤᱫ ᱥᱨᱤ ᱯᱤᱛᱷᱩ ᱢᱟᱹᱡᱷᱤ ᱡᱚᱛᱚ ᱠᱚᱭ ᱱᱮᱦᱚᱨ ᱞᱮᱫ ᱟᱠᱟᱫ ᱠᱚᱣᱟ᱾ ᱥᱟᱶᱛᱮ ᱥᱚᱨᱠᱟᱨ ᱯᱟᱦᱴᱟ ᱥᱮᱫ ᱠᱷᱚᱱ ᱦᱚᱸ ᱜᱚᱲᱚ ᱥᱚᱦᱚᱫ ᱧᱟᱢ ᱞᱟᱹᱜᱤᱫ ᱜᱚᱲᱚᱭ ᱮᱢᱟ ᱠᱚᱣᱟ ᱢᱮᱱᱛᱮ ᱠᱟᱛᱷᱟᱭ ᱮᱢᱟᱫ ᱠᱚᱣᱟ᱾ ᱟᱨ ᱟᱵᱚ ᱥᱟᱱᱟᱢ ᱠᱚᱦᱚᱸ ᱚᱱᱟ ᱯᱚᱨᱤᱵᱟᱨ ᱨᱤᱱ ᱵᱚ ᱜᱚᱲᱚ ᱟᱠᱚᱣᱟ ᱢᱮᱱᱛᱮ ᱱᱚᱣᱟ ᱡᱟᱱᱟᱢ ᱟᱭᱳ ᱠᱚᱞᱮ ᱪᱮᱱᱮᱞ ᱯᱟᱦᱴᱟ ᱥᱮᱫ ᱠᱷᱚᱱ ᱦᱚᱸ ᱱᱮᱦᱚᱨ ᱛᱟᱦᱮᱸᱭᱮᱱᱟ᱾ ᱥᱟᱶᱛᱮ ᱡᱚᱛᱚ ᱠᱚᱜᱮ ᱵᱚ ᱱᱮᱦᱚᱨᱚᱜᱼᱟ ᱵᱚᱞᱚᱨᱟᱢ ᱴᱩᱰᱩ ᱛᱤᱠᱤᱱ ᱥᱚᱨᱚᱜᱽᱯᱩᱨᱤ ᱨᱮ ᱱᱟᱯᱟᱭ ᱨᱮᱜᱮ ᱠᱤᱱ ᱛᱟᱦᱮᱱ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱛᱷᱩᱠᱟᱹᱢᱟ᱾ ᱟᱨ ᱡᱟᱦᱟᱸ